ᱯᱩᱭᱞᱩ ᱨᱮ ᱥᱟᱱᱟᱢ ᱠᱚᱜᱮ ᱡᱚᱦᱟᱨ ᱟᱨ ᱡᱚᱛᱚ ᱠᱚᱜᱮ ᱥᱟᱹᱜᱩᱱ ᱫᱟᱨᱟᱢ ᱱᱚᱣᱟ ᱢᱤᱥᱴᱟᱨ ᱫᱮᱵ ᱫᱮᱵᱨᱟᱡᱽ ᱵᱞᱚᱜ ᱪᱮᱱᱮᱞ ᱨᱮ᱾ ᱟᱨ ᱪᱮᱫ ᱞᱮᱠᱟ ᱢᱮᱱᱟᱜ ᱟᱠᱟᱫ ᱯᱮᱭᱟ? ᱟᱹᱞᱤᱧ ᱟᱥᱟ ᱡᱚᱛᱚ ᱱᱟᱯᱟᱭ ᱨᱮᱜᱮ ᱢᱮᱱᱟᱜ ᱯᱮᱭᱟ ᱯᱟᱞᱮ, ᱟᱨ ᱱᱟᱯᱟᱭ ᱨᱮᱜᱮ ᱛᱟᱦᱮᱱ ᱢᱟ᱾ ᱟᱨ ᱛᱮᱦᱮᱧ ᱟᱯᱮ ᱠᱚᱴᱷᱮᱱ ᱟᱨ ᱢᱤᱫᱴᱟᱝ ᱵᱞᱚᱜ ᱵᱷᱤᱰᱤᱭᱳ ᱟᱹᱜᱩ ᱠᱟᱛᱮ ᱞᱤᱧ ᱦᱮᱡ ᱟᱠᱟᱱᱟ, ᱡᱟᱦᱟᱸ ᱠᱤ ᱱᱟᱦᱟᱜ ᱵᱷᱩᱡᱽᱱᱤ ᱠᱟᱱᱟ ᱱᱟᱦᱟᱜ ᱞᱮ᱾ ᱟᱨ ᱛᱚᱵᱮ ᱫᱮᱞᱟ ᱪᱮᱱᱮᱞ ᱨᱮ ᱠᱚᱱᱴᱤᱱᱤᱭᱩ ᱡᱚᱲᱟᱣ ᱛᱟᱦᱮᱱ ᱢᱟ, ᱫᱮᱠᱷᱟᱣ ᱟᱵᱚᱱ ᱠᱟᱹᱱᱟᱹᱧ ᱱᱟᱦᱟᱜ ᱞᱟᱦᱟ ᱥᱮᱫ ᱜᱮ᱾ A few minutes later. ᱛᱚᱵᱮ ᱱᱟᱦᱟᱜ ᱜᱟᱛᱮ ᱠᱚ, ᱱᱚᱛᱮ ᱨᱮ ᱱᱟᱦᱟᱜ ᱯᱩᱨᱟᱹ ᱡᱳᱨᱥᱳᱨ ᱱᱟᱦᱟᱜ ᱪᱟᱹᱞᱩ ᱟᱠᱟᱱᱟ ᱱᱟᱦᱟᱜ᱾ ᱟᱫᱷᱟᱱ ᱠᱚᱫᱚ ᱱᱟᱦᱟᱜ ᱠᱚ ᱤᱥᱤᱱ ᱤᱫᱤ ᱜᱚᱫ ᱠᱮᱜᱼᱟ ᱱᱟᱦᱟᱜ, ᱟᱨ ᱛᱟᱨᱟ ᱠᱚᱫᱚ ᱱᱟᱦᱟᱜ ᱵᱟᱠᱚ ᱤᱥᱤᱱ ᱟᱠᱟᱫᱼᱟ ᱱᱟᱦᱟᱜ᱾ ᱯᱷᱳᱴᱳ ᱜᱚᱫ ᱠᱟᱹᱧᱟ ᱠᱚ᱾ ᱪᱟᱠᱷᱱᱟᱧ ᱵᱮᱱᱟᱣ ᱠᱮᱜᱼᱟ, ᱟᱫᱚ ᱱᱚᱛᱮ ᱠᱟᱹᱴᱤᱡ ᱥᱟᱦᱟ ᱧᱚᱜ ᱟᱠᱟᱱᱟ ᱦᱟᱯᱮ᱾ ᱟᱞᱮ ᱦᱟᱯᱮ ᱟᱞᱚ ᱯᱷᱳᱴᱳ ᱦᱟᱛᱟᱲᱤᱧ, ᱦᱳᱭ᱾ ᱱᱚᱝᱠᱟ ᱱᱟᱜ ᱧᱩ ᱨᱟᱠᱟᱵ ᱫᱚ᱾ ᱫᱮᱞᱟ᱾ ᱱᱚᱜᱼᱚ ᱱᱚᱝᱠᱟ, ᱦᱳᱭ, ᱱᱚᱝᱠᱟᱭ ᱨᱟᱠᱟᱵ ᱫᱚ᱾ ᱟᱫᱚ ᱞᱟᱹᱭᱟᱹᱧ ᱢᱮ᱾ ᱵᱟᱭ ᱨᱚᱲ ᱠᱟᱱᱟ ᱱᱤᱛᱚᱜ ᱫᱚ᱾ ᱦᱳᱭ, ᱱᱤᱛᱚᱜ ᱫᱚ ᱦᱟᱯᱮ ᱵᱟᱭ ᱨᱚᱲ ᱠᱟᱱᱟ᱾ देख ले थोड़ा। ये क्या है? क्या है? मछली। मछली। ᱧᱮᱞᱚᱜ ᱠᱟᱱᱟ ᱥᱮ ᱵᱟᱝ? ᱦᱮᱸ, ᱛᱟᱜᱽᱲᱟ᱾ ᱛᱚᱵᱮ ᱱᱟᱦᱟᱜ ᱱᱚᱛᱮ ᱨᱮ ᱱᱟᱦᱟᱜ ᱟᱭᱳ ᱱᱟᱦᱟᱜ ᱵᱚᱱ ᱧᱟᱢ ᱟᱠᱟᱫᱮᱭᱟ, ᱟᱭᱳ ᱱᱟᱦᱟᱜ, ᱟᱨ ᱩᱱᱤ ᱱᱟᱦᱟᱜ ᱵᱚ ᱠᱩᱞᱤᱭᱟ ᱪᱮᱫ ᱱᱟᱦᱟᱜ, ᱢᱟᱱᱮ ᱪᱮᱫ ᱞᱮᱠᱟ ᱱᱟᱦᱟᱜ ᱵᱷᱩᱡᱽᱱᱤᱜ ᱠᱟᱱᱟ ᱵᱚᱱ ᱱᱟᱦᱟᱜ, ᱚᱱᱟ ᱵᱷᱩᱡᱽᱱᱤ ᱵᱤᱥᱚᱭ ᱛᱮ ᱱᱟᱦᱟᱜ ᱵᱚ ᱠᱩᱞᱤᱭᱟ ᱱᱟᱦᱟᱜ ᱟᱭᱳ᱾ ᱛᱚᱵᱮ ᱡᱟᱦᱟᱸ ᱱᱚᱣᱟ ᱵᱷᱩᱡᱽᱱᱤ ᱵᱚᱸᱜᱟ ᱪᱟᱹᱛ ᱵᱚᱸᱜᱟ ᱱᱟᱦᱟᱜ ᱦᱩᱭᱩᱜ ᱠᱟᱱᱟ ᱱᱟᱦᱟᱜ, ᱟᱨ ᱪᱮᱫ ᱛᱮ ᱱᱟᱦᱟᱜ ᱵᱚ ᱯᱟᱨᱟᱵᱚᱜ ᱠᱟᱱᱟ, ᱚᱱᱟ ᱱᱟᱦᱟᱜ ᱟᱭᱳ ᱱᱟᱦᱟᱜ ᱵᱚ ᱠᱩᱞᱤᱭᱮᱭᱟ᱾ ᱡᱟᱦᱟᱸ ᱱᱟᱦᱟᱜ ᱟᱭᱳ ᱱᱚᱣᱟ ᱵᱷᱩᱡᱽᱱᱤ ᱱᱟᱦᱟᱜ ᱵᱚ ᱵᱚᱸᱜᱟᱜ ᱠᱟᱱᱟ, ᱪᱮᱫ ᱠᱷᱟᱹᱛᱤᱨ ᱱᱟᱦᱟᱜ ᱵᱟᱨᱦᱮ ᱨᱮᱫᱚ ᱵᱚ ᱵᱚᱸᱜᱟᱜ ᱠᱟᱱᱟ ᱱᱟᱦᱟᱜ? ᱮ ᱵᱟᱹᱵᱩ, ᱱᱚᱣᱟ ᱫᱚ ᱚᱱᱮ ᱪᱟᱹᱛ ᱵᱚᱸᱜᱟ ᱠᱟᱛᱷᱟ ᱱᱟ, ᱚᱱᱮ ᱮᱱᱟᱝ ᱥᱮᱛᱟᱜ ᱵᱚ ᱦᱚᱰᱚᱨ ᱜᱤᱰᱤ ᱠᱮᱫ ᱫᱚ, ᱟᱫᱚ ᱚᱱᱟᱛᱮ ᱦᱚᱰᱚᱨ ᱜᱤᱰᱤ ᱠᱟᱛᱮᱱ ᱵᱚ ᱜᱚᱜ ᱜᱤᱰᱤ ᱠᱮᱜᱼᱟ᱾ ᱚᱱᱟ ᱠᱷᱟᱹᱛᱤᱨ ᱱᱟᱦᱟᱜ ᱱᱚᱣᱟ ᱵᱟᱨᱦᱮ ᱨᱮ ᱫᱟᱠᱟᱭᱮᱜᱼᱟ ᱵᱚ, ᱩᱛᱩᱭᱮᱜᱼᱟ ᱵᱚ, ᱵᱚᱸᱜᱟᱭ ᱛᱮᱵᱚ ᱡᱚᱢᱟᱵᱚ᱾ ᱟᱨ ᱤᱱᱟᱹ ᱜᱮ ᱠᱚᱜᱮ ᱠᱟᱛᱷᱟ ᱫᱚ᱾ ᱛᱚᱵᱮ ᱱᱟᱦᱟᱜ ᱭᱳ, ᱡᱟᱦᱟᱸ ᱱᱟᱦᱟᱜ ᱚᱱᱟ ᱦᱚᱰᱚᱨ ᱚᱰᱚᱠ ᱵᱤᱱ ᱞᱟᱹᱭ ᱠᱮᱜᱼᱟ ᱱᱟᱦᱟᱜ, ᱚᱱᱟ ᱫᱚ ᱱᱟᱦᱟᱜ ᱪᱮᱫ ᱠᱷᱟᱹᱛᱤᱨ ᱱᱟᱦᱟᱜ ᱵᱚ ᱦᱚᱰᱚᱨ ᱚᱰᱚᱠ ᱜᱤᱰᱤ ᱠᱟᱜ ᱠᱟᱱᱟ ᱱᱟᱦᱟᱜ? ᱵᱟᱹᱵᱩ, ᱵᱷᱩᱡᱽᱱᱤ ᱵᱚᱸᱜᱟ ᱢᱮᱱᱟᱭ ᱫᱚ, ᱚᱱᱟ ᱠᱷᱟᱹᱛᱤᱨ ᱱᱟᱦᱟᱜ ᱫᱚᱵᱚ ᱦᱚᱰᱚᱨ ᱠᱮᱜᱼᱟ᱾ ᱟᱨ ᱚᱱᱟᱛᱮ ᱱᱟᱦᱟᱜ ᱵᱚᱱ ᱯᱟᱨᱟᱵᱽ, ᱦᱳᱭ ᱛᱮᱱᱩ ᱯᱟᱨᱟᱵᱚᱜ ᱠᱟᱱᱟ ᱚᱱᱟ ᱯᱟᱨᱟᱵᱽ ᱜᱮ᱾ ᱟᱨ ᱚᱱᱟᱛᱮ ᱵᱟᱨᱦᱮ ᱨᱮᱵᱚ ᱫᱟᱠᱟᱭᱟ᱾ ᱫᱟᱠᱟ ᱩᱛᱩ ᱠᱟᱛᱮ ᱢᱟᱱᱮ ᱵᱚᱱ ᱵᱚᱸᱜᱟ ᱦᱚᱴᱚ ᱠᱟᱜᱼᱟ, ᱟᱨᱦᱚᱸ ᱚᱱᱟ ᱱᱟᱦᱟᱜ ᱚᱠᱟ ᱥᱮᱫ ᱵᱚ ᱤᱫᱤᱭᱟᱠᱟᱜᱼᱟ ᱦᱚᱰᱚᱨ ᱱᱟᱦᱟᱜ, ᱚᱱᱟ ᱵᱚ ᱜᱚᱜ ᱤᱫᱤᱭᱟᱠᱟᱜᱼᱟ᱾ ᱚᱱᱛᱮ ᱨᱮᱵᱚ ᱵᱚᱸᱜᱟ ᱦᱚᱴᱚ ᱠᱟᱛᱮ ᱛᱟᱭᱚᱢ ᱫᱚᱵᱚ ᱡᱚᱢ ᱧᱩᱭᱟ᱾ ᱱᱤᱛᱚᱜ ᱫᱚ ᱦᱟᱺᱰᱤ ᱠᱚ, ᱯᱟᱹᱨᱣᱟᱹ ᱠᱚ, ᱡᱟᱦᱟᱸ ᱜᱮ ᱫᱟᱠᱟ ᱩᱛᱩ, ᱤᱱᱟᱹ ᱠᱚᱜᱮ᱾ ᱟᱹᱰᱤ ᱟᱹᱰᱤ ᱥᱟᱨᱦᱟᱣ ᱱᱟᱦᱟᱜ ᱟᱭᱳ ᱛᱟᱹᱠᱤᱱ ᱱᱟᱦᱟᱜ ᱡᱟᱦᱟᱸ ᱱᱟᱦᱟᱜ ᱱᱤᱱᱟᱹᱜ ᱱᱟᱦᱟᱜ ᱠᱤᱱ ᱞᱟᱹᱭᱟᱫ ᱵᱚᱱᱟ ᱱᱟᱦᱟᱜ, ᱞᱟᱹᱭ ᱵᱩᱴᱟᱹᱣᱟᱫ ᱵᱚᱱᱟ ᱱᱟᱦᱟᱜ ᱱᱤᱱᱟᱹᱜ ᱱᱟᱦᱟᱜ, ᱚᱱᱟ ᱟᱹᱰᱤ ᱱᱟᱯᱟᱭ ᱠᱟᱛᱷᱟ᱾ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱱᱟᱦᱟᱜ᱾ ᱛᱚᱵᱮ ᱱᱟᱦᱟᱜ ᱜᱟᱛᱮ ᱠᱚ, ᱱᱚᱛᱮ ᱨᱮ ᱱᱟᱦᱟᱜ ᱦᱤᱞᱤ ᱛᱟᱹᱠᱤᱱ ᱱᱟᱦᱟᱜ ᱵᱚᱱ ᱧᱟᱢ ᱟᱠᱟᱫ ᱠᱤᱱᱟ ᱱᱟᱦᱟᱜ, ᱟᱨ ᱩᱱᱠᱤᱱ ᱱᱟᱦᱟᱜ ᱠᱤᱪᱷᱩ ᱠᱟᱛᱷᱟ ᱵᱚ ᱠᱩᱞᱤ ᱠᱤᱱᱟ ᱱᱟᱦᱟᱜ, ᱤᱥᱤᱱ ᱠᱮᱫᱼᱟ ᱪᱮ ᱱᱟᱦᱟᱜ ᱠᱤᱱ ᱵᱟᱝᱟ᱾ ᱛᱚᱵᱮ ᱦᱤᱞᱤ, ᱤᱥᱤᱱ ᱠᱮᱫᱼᱟ ᱪᱮ ᱱᱟᱦᱟᱜ ᱵᱤᱱ ᱵᱟᱝᱟ? ᱦᱚᱸ, ᱤᱥᱤᱱ ᱠᱮᱜᱼᱟ ᱞᱮ᱾ ᱟᱨ ᱪᱤᱞᱤ ᱱᱟᱦᱟᱜ ᱵᱤᱱ ᱩᱛᱩ ᱟᱠᱟᱫ ᱠᱚᱣᱟ? ᱛᱮᱦᱮᱧ ᱫᱚ ᱦᱟᱹᱠᱩ ᱟᱦᱟᱨ ᱨᱮᱞᱮ ᱜᱚᱡ ᱞᱮᱫ ᱠᱚᱣᱟ ᱥᱮ, ᱵᱷᱩᱡᱽᱱᱤ ᱠᱟᱱ ᱫᱚ, ᱵᱷᱩᱡᱽᱱᱤ ᱨᱮᱢᱟ ᱦᱟᱹᱠᱩ ᱠᱚ ᱩᱛᱩ ᱠᱚᱣᱟ᱾ ᱚᱠᱟ ᱨᱮᱯᱮ ᱜᱚᱡ ᱠᱮᱫ ᱠᱚᱣᱟ ᱦᱟᱹᱠᱩ ᱫᱚ ᱱᱟᱦᱟᱜ? ᱟᱦᱟᱨ ᱨᱮ, ᱯᱩᱠᱷᱨᱤ ᱨᱮ᱾ ᱯᱩᱠᱷᱨᱤ ᱨᱮ? ᱦᱳᱭ᱾ ᱦᱟᱹᱠᱩ ᱥᱟᱶᱛᱮ ᱱᱟᱦᱟᱜ ᱟᱨ ᱪᱮᱫ ᱠᱚᱯᱮ ᱩᱛᱩ ᱟᱠᱟᱫᱼᱟ? ᱫᱟᱹᱞ ᱠᱚᱞᱮ ᱩᱛᱩ ᱟᱠᱟᱫᱼᱟ ᱵᱮᱴᱟ᱾ ᱫᱟᱹᱞ ᱠᱚ? ᱦᱳᱭ᱾ ᱟᱨ ᱢᱟᱱᱮ ᱵᱚᱸᱜᱟ ᱫᱚ ᱱᱟᱦᱟᱜ ᱛᱤᱨᱮᱯᱮ ᱵᱚᱸᱜᱟ ᱦᱚᱴᱚ ᱠᱟᱜᱼᱟ ᱱᱟᱦᱟᱜ, ᱡᱟᱦᱟᱸ ᱵᱷᱩᱡᱽᱱᱤ ᱵᱚᱸᱜᱟ ᱱᱟᱦᱟᱜ? ᱦᱚᱸ, ᱱᱤᱛᱚᱜ ᱜᱮ ᱱᱟᱦᱟᱜ ᱞᱮ ᱵᱚᱸᱜᱟ ᱦᱚᱴᱚ ᱠᱟᱜᱼᱟ᱾ ᱟᱹᱰᱤ ᱟᱹᱰᱤ ᱥᱟᱨᱦᱟᱣ ᱱᱟᱦᱟᱜ ᱦᱤᱞᱤ ᱛᱟᱹᱠᱤᱱ ᱱᱟᱦᱟᱜ ᱵᱚ ᱠᱩᱞᱤ ᱡᱤᱜᱽᱜᱟᱹᱥ ᱠᱤᱱᱟ, ᱱᱤᱱᱟᱹᱜ ᱱᱟᱦᱟᱜ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ ᱤᱧ ᱥᱮᱫ ᱠᱷᱚᱱ ᱱᱟᱦᱟᱜ᱾ ᱛᱚᱵᱮ ᱫᱮᱞᱟ ᱵᱚᱱ ᱟᱨᱦᱚᱸ ᱦᱟᱱᱛᱮ ᱱᱟᱦᱟᱜ ᱵᱚ ᱠᱩᱞᱤ ᱞᱮᱠᱚ ᱜᱮ ᱱᱟᱦᱟᱜ᱾ ᱱᱚᱛᱮ ᱱᱟᱦᱟᱜ ᱦᱤᱞᱤ ᱛᱟᱹᱠᱤᱱ ᱱᱟᱦᱟᱜ ᱵᱚ ᱧᱟᱢ ᱟᱠᱟᱫ ᱠᱤᱱᱟ ᱱᱟᱦᱟᱜ, ᱱᱩᱠᱤᱱ ᱱᱟᱦᱟᱜ ᱵᱚ ᱪᱮᱫ ᱤᱥᱤᱱ ᱠᱮᱜᱼᱟ ᱪᱮ ᱱᱟᱦᱟᱜ ᱠᱤᱱ ᱵᱟᱝᱟ ᱫᱟᱠᱟ ᱩᱛᱩ ᱠᱚ ᱱᱟᱦᱟᱜ, ᱚᱱᱟ ᱱᱟᱦᱟᱜ ᱵᱚ ᱠᱩᱞᱤ᱾ ᱪᱮᱫ ᱵᱤᱱ ᱩᱛᱩᱭᱮᱜᱼᱟ? ᱟᱹᱞᱤᱧ ᱦᱟᱹᱠᱩ ᱞᱤᱧ ᱩᱛᱩᱭᱮᱫ ᱠᱚᱣᱟ᱾ ᱟᱪᱪᱷᱟ, ᱚᱠᱟᱨᱮ ᱦᱟᱹᱠᱩ ᱱᱟᱦᱟᱜ ᱯᱮ ᱜᱚᱡ ᱠᱮᱫ ᱠᱚᱣᱟ? ᱦᱟᱱᱮ ᱡᱟᱦᱮᱨ ᱟᱦᱟᱨ ᱨᱮ᱾ ᱠᱷᱟᱹᱞᱤ ᱦᱟᱹᱠᱩ ᱜᱮ ᱪᱮ ᱵᱤᱱ ᱩᱛᱩᱭᱮᱫ ᱠᱚᱣᱟ ᱟᱨ? ᱢᱩᱪᱟᱹᱫ ᱨᱮᱫᱚ ᱰᱟᱹᱞᱤ ᱞᱤᱧ ᱠᱚᱨᱟᱣ ᱧᱚᱜ ᱠᱟᱜᱼᱟ᱾ ᱟᱨ ᱦᱟᱹᱠᱩ ᱩᱛᱩ ᱫᱚ ᱱᱟᱦᱟᱜ ᱵᱤᱱ ᱤᱥᱤᱱ ᱠᱮᱜᱼᱟ? ᱦᱳᱭ, ᱚᱱᱟ ᱫᱚ ᱱᱟᱦᱟᱜ ᱯᱷᱨᱟᱭ ᱧᱚᱜ ᱠᱟᱛᱮ ᱞᱤᱧ ᱤᱥᱤᱱ ᱠᱮᱜᱼᱟ᱾ ᱠᱷᱟᱹᱞᱤ ᱟᱨ ᱱᱤᱛᱚᱜ ᱫᱚ ᱱᱟᱦᱟᱜ ᱫᱟᱹᱞ ᱞᱤᱧ ᱠᱷᱟᱸᱡᱚᱭ ᱞᱟᱹᱜᱤᱫ᱾ ᱦᱳᱭ, ᱟᱨ ᱨᱟᱹᱥᱩᱱ ᱠᱚ ᱠᱟᱹᱴᱤᱡ ᱞᱤᱧ ᱠᱷᱟᱸᱡᱚ ᱧᱚᱜ ᱠᱟᱜᱼᱟ ᱟᱨ ᱫᱟᱹᱞ ᱱᱟᱦᱟᱜ ᱞᱤᱧ ᱠᱷᱟᱸᱡᱚᱭ ᱞᱟᱹᱜᱤᱫ᱾ ᱟᱨ ᱮᱴᱟᱜ ᱠᱚᱢᱟ ᱠᱚ ᱤᱥᱤᱱ ᱪᱟᱵᱟ ᱠᱮᱫ ᱫᱚ, ᱟᱹᱵᱤᱱ ᱪᱤᱠᱟᱹ ᱛᱮᱵᱤᱱ ᱛᱟᱭᱚᱢ ᱮᱱᱟ? ᱢᱩᱪᱟᱹᱫ ᱜᱚᱫ ᱟᱠᱟᱱᱟ ᱥᱮ, ᱱᱚᱝᱠᱟ ᱡᱷᱮᱸᱜᱟ ᱨᱮᱞᱤᱧ ᱛᱟᱦᱮᱸ ᱧᱚᱜ ᱞᱮᱱᱟ ᱥᱮ᱾ ᱡᱷᱮᱸᱜᱟ ᱨᱮᱵᱤᱱ ᱛᱟᱦᱮᱸ ᱞᱮᱱᱟ᱾ ᱦᱚᱸ, ᱚᱱᱟ ᱠᱷᱟᱹᱛᱤᱨ ᱞᱤᱧ ᱢᱩᱪᱟᱹᱫ ᱧᱚᱜ ᱟᱠᱟᱱᱟ᱾ ᱤᱱᱟᱹᱜ ᱜᱮ? ᱠᱷᱟᱹᱞᱤ ᱱᱤᱛᱚᱜ ᱰᱟᱹᱞᱤ ᱤᱥᱤᱱ ᱮᱱ ᱠᱷᱟᱱ ᱦᱟᱸᱜ ᱛᱩᱭᱩᱜ ᱞᱟᱹᱜᱤᱫ ᱱᱟᱦᱟᱜ ᱫᱟᱠᱟ ᱠᱚ ᱱᱟᱦᱟᱜ ᱞᱤᱧ ᱤᱫᱤ ᱦᱚᱴᱚ ᱜᱚᱫ ᱠᱟᱜᱼᱟ᱾ ᱦᱮᱸ, ᱦᱩᱭᱱᱟ᱾ ᱛᱚᱵᱮ ᱱᱟᱦᱟᱜ ᱱᱚᱜᱼᱚ ᱱᱚᱝᱠᱟ ᱱᱟᱦᱟᱜ ᱦᱤᱞᱤ ᱛᱟᱹᱠᱤᱱ ᱱᱟᱦᱟᱜ ᱵᱚ ᱠᱩᱞᱤ ᱠᱮᱫ ᱠᱤᱱᱟ ᱱᱟᱦᱟᱜ, ᱤᱥᱤᱱ ᱦᱩᱭ ᱟᱹᱠᱤᱱ ᱱᱟᱦᱟᱜ᱾ ᱟᱨ ᱫᱮᱞᱟ ᱛᱚᱵᱮ ᱱᱟᱦᱟᱜ ᱦᱟᱱᱛᱮ ᱢᱟᱲᱟᱝ ᱥᱮᱫ ᱱᱟᱦᱟᱜ ᱵᱚ ᱠᱩᱞᱤ ᱞᱮᱠᱚ ᱜᱮ ᱱᱟᱦᱟᱜ ᱟᱨ ᱮᱴᱟᱜ ᱠᱚ ᱱᱟᱦᱟᱜ᱾ ᱱᱚᱛᱮ ᱨᱮ ᱱᱟᱦᱟᱜ ᱦᱤᱞᱤ ᱛᱟᱹᱠᱤᱱ ᱱᱟᱦᱟᱜ ᱵᱚ ᱧᱟᱢ ᱟᱠᱟᱫ ᱠᱤᱱᱟ ᱱᱟᱦᱟᱜ, ᱟᱨ ᱪᱚᱸᱫᱟ ᱵᱟᱥᱟᱝ ᱠᱚ ᱱᱟᱦᱟᱜ ᱠᱤᱱ ᱦᱩᱭ ᱠᱮᱫᱼᱟ ᱪᱮ ᱵᱟᱝ, ᱫᱮᱞᱟ ᱵᱚ ᱠᱩᱞᱤ ᱞᱮᱠᱤᱱ ᱜᱮ᱾ ᱤᱥᱤᱱ ᱠᱮᱫᱼᱟ ᱪᱮ ᱱᱟᱦᱟᱜ ᱵᱤᱱ ᱵᱟᱝ? ᱤᱥᱤᱱ ᱠᱮᱜᱼᱟ ᱞᱤᱧ᱾ ᱟᱨ ᱪᱮᱫ ᱱᱟᱦᱟᱜ ᱵᱤᱱ ᱩᱛᱩ ᱟᱠᱟᱜᱼᱟ? ᱦᱟᱹᱠᱩ ᱞᱮ ᱩᱛᱩ ᱟᱠᱟᱫ ᱠᱚᱣᱟ᱾ ᱠᱷᱟᱹᱞᱤ ᱦᱟᱹᱠᱩ ᱜᱮ ᱪᱮ ᱯᱮ ᱩᱛᱩ ᱟᱠᱟᱫ ᱠᱚᱣᱟ ᱟᱨ ᱦᱟᱹᱠᱩ ᱥᱟᱶᱛᱮ ᱟᱨᱦᱚᱸ ᱪᱮᱫ? ᱟᱨ ᱦᱟᱹᱠᱩ ᱥᱟᱶᱛᱮ ᱵᱤᱞᱟᱹᱛᱤ ᱠᱚᱞᱮ ᱠᱷᱚᱴᱟ ᱧᱚᱜ ᱟᱠᱟᱜᱼᱟ᱾ ᱵᱤᱞᱟᱹᱛᱤ ᱠᱚᱯᱮ ᱠᱷᱚᱴᱟ ᱟᱢᱲᱟ ᱠᱚ᱾ ᱟᱢᱵᱽᱲᱟ ᱠᱚ᱾ ᱢᱮᱥᱟᱢᱤᱥᱤ, ᱩᱞ ᱠᱚ᱾ ᱟᱹᱰᱤ ᱜᱟᱱ ᱜᱮ ᱱᱟᱦᱟᱜ ᱯᱮ ᱩᱛᱩ ᱟᱠᱟᱜᱼᱟ᱾ ᱦᱚᱸ, ᱟᱹᱰᱤ ᱜᱟᱱ ᱜᱮᱞᱮ ᱩᱛᱩ ᱟᱠᱟᱜᱼᱟ᱾ ᱟᱨ ᱛᱤᱨᱮ ᱱᱟᱦᱟᱜ ᱯᱮ ᱵᱚᱸᱜᱟ ᱫᱚ ᱱᱟᱦᱟᱜ ᱯᱮ ᱤᱫᱤ ᱦᱚᱴᱚ ᱠᱟᱜᱼᱟ? ᱵᱚᱸᱜᱟ ᱱᱤᱛᱚᱜ ᱢᱟᱱᱮ 6ᱴᱟ ᱞᱮᱠᱟ ᱱᱟᱦᱟᱜ ᱯᱟᱞᱮ, 6ᱴᱟ ᱫᱚ ᱵᱟᱝ, 7ᱴᱟ ᱜᱟᱱ ᱯᱟᱞᱮ ᱦᱩᱭᱩᱜ ᱠᱟᱱᱟ᱾ ᱟᱨ ᱯᱟᱞᱮ ᱢᱟᱲᱟᱝ ᱫᱷᱟᱨᱟ ᱨᱮᱵᱤᱱ ᱦᱮᱡ ᱞᱮᱱᱟ, ᱡᱮᱦᱮᱛᱩ ᱢᱟᱲᱟᱝ ᱨᱮᱜᱮ ᱵᱤᱱ ᱤᱥᱤᱱ ᱵᱟᱥᱟᱝ ᱦᱩᱭ ᱠᱮᱜᱼᱟ ᱱᱟᱦᱟᱜ᱾ ᱦᱳᱭ, ᱢᱟᱲᱟᱝ ᱫᱷᱟᱨᱟ ᱨᱮᱜᱮ ᱞᱮ ᱦᱮᱡ ᱞᱮᱱ ᱛᱟᱦᱮᱸᱫ᱾ ᱟᱹᱰᱤ ᱟᱹᱰᱤ ᱥᱟᱨᱦᱟᱣ ᱱᱟᱦᱟᱜ, ᱦᱤᱞᱤ ᱛᱤᱠᱤᱱ ᱱᱟᱦᱟᱜ ᱤᱱᱟᱹᱜ ᱠᱤᱱ ᱞᱟᱹᱭᱟᱫ ᱵᱚᱱᱟ᱾ ᱛᱚᱵᱮ ᱱᱟᱦᱟᱜ ᱜᱟᱛᱮ ᱠᱚ, ᱟᱞᱮ ᱥᱮᱫ ᱫᱚ ᱱᱟᱦᱟᱜ ᱧᱮᱞ ᱠᱮᱜᱼᱟ ᱵᱚᱱ ᱱᱟᱦᱟᱜ, ᱱᱚᱜᱼᱚ ᱱᱚᱝᱠᱟ ᱱᱟᱦᱟᱜ ᱞᱮ ᱵᱷᱩᱡᱽᱱᱤᱜ ᱠᱟᱱᱟ ᱱᱟᱦᱟᱜ᱾ ᱟᱭᱳ ᱛᱟᱠᱚ ᱠᱚ ᱡᱟᱦᱟᱸ ᱱᱟᱦᱟᱜ ᱵᱚ ᱠᱩᱞᱤ ᱠᱮᱫ ᱠᱚᱣᱟ, ᱟᱭᱳ ᱛᱟᱠᱚ ᱠᱚ, ᱦᱤᱞᱤ ᱛᱟᱠᱚ ᱱᱟᱦᱟᱜ ᱠᱚ ᱞᱟᱹᱭᱟᱫ ᱵᱚᱱᱟ ᱱᱟᱦᱟᱜ, ᱞᱟᱹᱭ ᱟᱸᱡᱚᱢᱟᱫ ᱵᱚᱱᱟ ᱱᱟᱦᱟᱜ ᱠᱚ᱾ ᱟᱹᱰᱤ ᱟᱹᱰᱤ ᱥᱟᱨᱦᱟᱣ ᱱᱟᱦᱟᱜ᱾ ᱛᱚᱵᱮ ᱱᱟᱦᱟᱜ ᱜᱟᱛᱮ ᱠᱚ, ᱱᱚᱝᱠᱟ ᱜᱮ ᱱᱟᱦᱟᱜ ᱪᱮᱱᱮᱞ ᱨᱮ ᱡᱚᱲᱟᱣ ᱛᱟᱦᱮᱱ ᱢᱟ ᱛᱟᱵᱚᱱ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱟᱨ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ ᱠᱚᱢᱮᱱᱴ ᱯᱮ ᱱᱟᱦᱟᱜ᱾ ᱟᱨ ᱟᱯᱮ ᱥᱮᱫ ᱪᱮᱫ ᱞᱮᱠᱟ ᱱᱟᱦᱟᱜ ᱠᱚ ᱯᱚᱨᱚᱵᱚᱜ ᱠᱟᱱᱟ ᱱᱟᱦᱟᱜ, ᱢᱟᱱᱮ ᱵᱷᱩᱡᱽᱱᱤᱜ ᱠᱟᱱᱟ ᱱᱟᱦᱟᱜ ᱠᱚ, ᱚᱱᱟ ᱱᱟᱦᱟᱜ ᱵᱟᱲᱟᱭ ᱦᱚᱪᱚᱧ ᱯᱮ ᱱᱟᱦᱟᱜ᱾ ᱟᱨ ᱛᱚᱵᱮ ᱱᱟᱦᱟᱜ ᱱᱚᱜᱼᱚᱭ ᱱᱚᱝᱠᱟ ᱱᱟᱦᱟᱜ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱫᱚ ᱱᱟᱦᱟᱜ ᱟᱞᱚ ᱦᱤᱲᱤᱧ ᱢᱟ᱾ ᱢᱟ ᱛᱚᱵᱮ ᱱᱟᱦᱟᱜ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱵᱚ ᱛᱷᱩᱠᱩᱢ ᱫᱚᱦᱚᱭᱟ ᱱᱟᱦᱟᱜ᱾ ᱟᱨ ᱧᱟᱯᱟᱢ ᱟᱵᱚᱱ ᱱᱟᱦᱟᱜ ᱱᱮᱠᱥᱴ ᱵᱷᱤᱰᱤᱭᱳ ᱨᱮ ᱱᱟᱦᱟᱜ᱾ ᱛᱚᱵᱮ ᱢᱟ ᱤᱧ ᱥᱮᱫ ᱠᱷᱚᱱ ᱡᱚᱦᱟᱨ᱾